ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱡᱟᱦᱟᱸ ᱞᱮᱠᱟ ᱞᱟᱥᱴ ᱵᱷᱤᱰᱤᱭᱳ ᱨᱮ ᱚᱠᱚᱭ ᱠᱚ ᱵᱟᱯᱮ ᱧᱮᱞ ᱟᱠᱟᱫ ᱪᱮ ᱧᱮᱞ ᱟᱠᱟᱫ, ᱤᱧᱟᱹᱜ ᱦᱚᱲᱢᱚ ᱠᱷᱟᱨᱟᱯ ᱞᱮᱱᱟ, ᱟᱨ ᱱᱤᱛᱚᱝ ᱦᱚᱸ, ᱢᱟᱱᱮ, ᱱᱤᱛᱚᱜ ᱦᱚᱞᱟ ᱦᱟᱜ ᱠᱟᱛᱷᱟ ᱠᱟᱱᱟ, ᱟᱨ ᱱᱤᱛᱚᱝ ᱦᱚᱸ ᱯᱩᱨᱟᱹ ᱠᱷᱟᱨᱟᱯ ᱜᱮᱭᱟ᱾ ᱨᱟᱱ ᱠᱚᱧ ᱡᱚᱢᱮᱫᱼᱟ, ᱱᱚᱰᱮ ᱢᱮᱱᱟᱜ ᱜᱮᱭᱟ᱾ ᱟᱨ ᱤᱧ ᱱᱤᱛᱚᱝ ᱢᱤᱱᱟᱹᱧᱟ ᱛᱟᱱᱡᱟᱱᱤᱭᱟ ᱨᱮ, ᱟᱨ ᱱᱚᱣᱟ ᱤᱧ ᱨᱩᱢ ᱠᱟᱱᱟ, ᱟᱨ ᱱᱚᱣᱟ ᱫᱚ ᱟᱣᱩᱴᱥᱟᱭᱤᱰ ᱵᱷᱤᱭᱩ ᱠᱟᱱᱟ ᱱᱚᱝᱠᱟ᱾ ᱛᱷᱟᱨᱰ ᱯᱷᱞᱳᱨ ᱨᱮ ᱢᱤᱱᱟᱹᱧᱟ, ᱟᱨ ᱥᱟᱢᱟᱱ ᱠᱚ ᱵᱷᱤᱰᱤᱭᱳ ᱤᱧ ᱮᱰᱤᱴ ᱮᱫ ᱛᱟᱦᱮᱱ, ᱟᱯᱞᱳᱰ ᱠᱮᱫ ᱟᱹᱧ᱾ ᱱᱤᱛᱚᱝ ᱦᱟᱸᱜ ᱵᱨᱮᱠᱯᱷᱟᱥᱴ ᱵᱟᱠᱷᱨᱟᱧ ᱥᱮᱱᱚᱜ ᱞᱟᱹᱜᱤᱫ᱾ ᱱᱚᱣᱟ ᱦᱳᱴᱮᱞ ᱨᱮ ᱯᱷᱨᱤ ᱵᱨᱮᱠᱯᱷᱟᱥᱴ ᱢᱮᱱᱟᱜ ᱛᱤᱧᱟ᱾ ᱱᱚᱣᱟ ᱫᱚ ᱱᱚᱰᱮᱱᱟᱜ ᱯᱩᱭᱥᱟᱹ ᱠᱟᱱᱟ, ᱧᱮᱞᱮᱫᱼᱟ ᱯᱮ, ᱱᱚᱣᱟ ᱫᱚ 5000 ᱴᱟᱠᱟ, ᱱᱚᱣᱟ ᱫᱚ 1000 ᱴᱟᱠᱟ, ᱱᱚᱣᱟ ᱫᱚ 500 ᱴᱟᱠᱟ᱾ ᱟᱨ ᱤᱱᱰᱤᱭᱟ ᱨᱮᱭᱟᱜ ᱛᱤᱱᱟᱹᱜ ᱴᱟᱠᱟ, ᱱᱚᱣᱟ ᱫᱚ ᱱᱟᱦᱟᱜ ᱱᱤᱛᱚᱜ ᱱᱟᱦᱟᱜ ᱵᱮᱝᱠ ᱨᱮᱧ ᱥᱮᱱᱚᱜᱼᱟ, ᱛᱤᱱᱟᱹᱜ ᱠᱟᱛᱮ ᱠᱚ ᱮᱢᱚᱜ ᱠᱟᱱᱟ᱾ ᱱᱚᱣᱟ ᱢᱟ ᱡᱟᱥᱴ ᱢᱟᱱᱮ 30-40 ᱴᱟᱠᱟ ᱤᱧ ᱴᱷᱮᱱ ᱢᱮᱱᱟᱜᱼᱟ, ᱢᱮᱱ ᱞᱮᱠᱷᱟᱱ ᱤᱱᱰᱤᱭᱟᱱ ᱨᱩᱯᱤᱥ ᱛᱮ᱾ ᱱᱚᱰᱮᱱᱟᱜ 5000 ᱢᱟᱱᱮ ᱛᱤᱱᱟᱹᱜ ᱞᱟᱹᱭ ᱟᱯᱮᱭᱟ ᱱᱟᱦᱟᱜ ᱤᱧ, ᱟᱹᱰᱤ ᱠᱚᱢ ᱜᱮᱭᱟ ᱱᱚᱰᱮᱱᱟᱜ ᱵᱷᱮᱞᱩ, ᱯᱩᱭᱥᱟᱹ ᱵᱷᱮᱞᱩ᱾ ᱟᱨ ᱪᱮᱫ ᱤᱧ ᱞᱟᱹᱭ ᱟᱯᱮᱭᱟ, ᱦᱚᱲᱢᱚ ᱩᱱᱟᱹᱜ ᱠᱷᱟᱨᱟᱯ ᱟᱠᱟᱱᱟ ᱡᱮ ᱢᱟᱱᱮ ᱵᱞᱚᱜᱤᱝ ᱵᱟᱠᱷᱨᱟ ᱛᱟᱠᱮᱛ ᱜᱮ ᱵᱟᱝ ᱦᱤᱡᱩᱜ ᱠᱟᱱᱟ᱾ ᱨᱟᱱ ᱠᱚ ᱢᱮᱱᱟᱜᱼᱟ ᱱᱟᱦᱟᱜ, ᱟᱨ ᱫᱩᱥᱨᱟᱹ ᱧᱮᱞ ᱱᱟᱦᱟᱜ ᱚᱠᱟ ᱨᱟᱱ ᱠᱚ ᱢᱮᱱᱟᱜᱼᱟ, ᱡᱚᱢᱟᱹᱧ᱾ ᱟᱨ ᱱᱚᱰᱮ ᱢᱤᱫᱴᱟᱝ ᱤᱱᱴᱟᱨᱮᱥᱴᱤᱝ ᱠᱟᱛᱷᱟ, ᱡᱟᱦᱟᱸ ᱦᱳᱴᱮᱞ ᱜᱮᱯᱮ ᱥᱮᱱᱚᱜᱼᱟ ᱟᱯᱮ, ᱦᱳᱴᱮᱞ ᱵᱷᱤᱛᱤᱨ ᱨᱮ ᱵᱟᱭᱵᱮᱞ ᱫᱚᱠᱚ ᱮᱢᱟ ᱯᱮᱭᱟ, ᱪᱮᱫᱟᱜ ᱥᱮ ᱱᱚᱰᱮ ᱟᱹᱰᱤᱜᱟᱱ ᱠᱷᱨᱤᱥᱴᱤᱭᱟᱱ ᱦᱚᱲ ᱢᱮᱱᱟᱜ ᱠᱚᱣᱟ᱾ ᱟᱨ ᱦᱳᱴᱮᱞ ᱨᱮᱭᱟᱜ ᱢᱮᱱᱩ ᱢᱮᱱᱟᱜᱼᱟ ᱱᱚᱰᱮ᱾ ᱟᱨ ᱱᱚᱰᱮ ᱛᱮ ᱱᱚᱝᱠᱟ ᱵᱮᱜᱽ ᱠᱚᱧ ᱪᱟᱯᱟᱫ ᱜᱤᱰᱤ ᱟᱠᱟᱫᱼᱟ ᱧᱤᱫᱟᱹ᱾ ᱟᱨ ᱱᱚᱣᱟ ᱫᱚ ᱨᱟᱱ ᱡᱩᱨᱤ ᱠᱟᱱᱟ, ᱱᱚᱣᱟ ᱨᱮᱫᱚ ᱯᱩᱨᱟᱹ ᱨᱟᱱ ᱜᱮ ᱢᱮᱱᱟᱜᱼᱟ᱾ ᱟᱨ ᱱᱚᱝᱠᱟ ᱨᱩᱢ ᱢᱮᱱᱟᱜᱼᱟ᱾ ᱱᱤᱛᱚᱝ ᱵᱨᱮᱠᱯᱷᱟᱥᱴ ᱵᱟᱠᱷᱨᱟ ᱵᱚᱱ ᱥᱮᱱᱚᱜᱼᱟ, ᱛᱟᱨᱯᱚᱨᱮ ᱦᱮᱡ ᱠᱟᱛᱮ ᱠᱟᱹᱴᱤᱡ ᱨᱮᱥᱴ ᱤᱧ ᱦᱟᱛᱟᱣᱟ, ᱛᱟᱨᱯᱚᱨᱮ ᱱᱟᱦᱟᱜ ᱤᱧ ᱥᱮᱱᱚᱜᱼᱟ ᱵᱮᱝᱠ ᱛᱮ᱾ ᱤᱧ ᱴᱷᱮᱱ ᱟᱨ ᱠᱤᱪᱷᱩ ᱜᱟᱱ ᱯᱩᱭᱥᱟᱹ ᱢᱮᱱᱟᱜᱼᱟ, ᱮᱠᱥᱪᱮᱧᱡᱽ ᱟᱹᱜᱩᱭᱟᱹᱧ᱾ ᱟᱨ ᱯᱩᱭᱥᱟᱹ ᱦᱚᱸ ᱠᱚᱢ ᱜᱮᱭᱟ, ᱪᱟᱵᱟ ᱤᱫᱤᱜ ᱠᱟᱱᱟ ᱱᱟᱦᱟᱜ᱾ ᱟᱨ ᱟᱹᱰᱤᱜᱟᱱ ᱦᱚᱲᱟᱜ ᱰᱤᱢᱟᱱᱰ ᱱᱚᱰᱮ ᱛᱟᱱᱡᱟᱱᱤᱭᱟ ᱦᱤᱡᱩᱜ ᱢᱟᱲᱟᱝ ᱡᱟᱦᱟᱸ ᱞᱮᱠᱟ ᱠᱚ ᱟᱸᱡᱚᱢ ᱠᱮᱜᱼᱟ, ᱡᱚᱛᱚ ᱦᱚᱲ ᱛᱟᱱᱡᱟᱱᱤᱭᱟᱧ ᱥᱮᱱᱚᱜ ᱠᱟᱱᱟ, ᱡᱚᱛᱚ ᱦᱚᱲ ᱠᱚ ᱢᱮᱱᱮᱫᱼᱟ ᱠᱤᱞᱤ ᱯᱩᱞ ᱥᱮ ᱪᱤᱞᱤ ᱴᱤᱠᱴᱚᱠ ᱥᱴᱟᱨ ᱢᱮᱱᱟᱭᱟ, ᱩᱱᱤ ᱥᱟᱞᱟᱜ ᱧᱟᱯᱟᱢ ᱦᱤᱡᱩᱜ ᱢᱮ᱾ ᱛᱚ ᱚᱱᱟ ᱢᱟᱱᱮ ᱪᱮᱫ ᱤᱧ ᱞᱟᱹᱭᱟ, ᱤᱧᱟᱹᱜ ᱦᱚᱸ ᱤᱪᱪᱷᱟᱹ ᱢᱮᱱᱟᱜᱼᱟ, ᱟᱯᱮᱭᱟᱜ ᱤᱪᱪᱷᱟᱹ ᱢᱮᱱᱟᱜᱼᱟ, ᱢᱟᱱᱮ ᱤᱧᱟᱹᱜ ᱦᱚᱸ ᱤᱪᱪᱷᱟᱹ ᱢᱮᱱᱟᱜ ᱜᱮᱭᱟ ᱩᱱᱤ ᱥᱟᱶ ᱧᱟᱯᱟᱢᱚᱜ, ᱵᱟᱴ ᱵᱟᱹᱧ ᱵᱟᱲᱟᱭᱟ ᱧᱟᱯᱟᱢ ᱫᱟᱲᱮᱭᱟᱜ ᱟᱹᱧ ᱪᱮ ᱵᱟᱝ, ᱪᱮᱫᱟᱜ ᱥᱮ ᱩᱱᱠᱩ ᱫᱚ ᱥᱮᱞᱤᱵᱨᱤᱴᱤ ᱠᱟᱱᱟ ᱠᱚ᱾ ᱛᱚ ᱴᱨᱟᱭ ᱟᱹᱧ ᱟᱯᱮ ᱵᱟᱠᱷᱨᱟ, ᱤᱧ ᱩᱱᱤ ᱥᱟᱶ ᱧᱟᱯᱟᱢ ᱵᱟᱠᱷᱨᱟ᱾ ᱛᱟᱦᱞᱮ ᱛᱚ ᱢᱟ ᱵᱨᱮᱠᱯᱷᱟᱥᱴ ᱵᱟᱠᱷᱨᱟ ᱵᱚᱱ ᱥᱮᱱᱚᱜᱼᱟ᱾ 10 ᱵᱟᱡᱮ ᱵᱨᱮᱠᱯᱷᱟᱥᱴ ᱠᱚ ᱵᱚᱱᱫᱚᱭᱟ᱾ ᱟᱨ ᱱᱚᱣᱟ ᱫᱚ ᱠᱤ ᱠᱟᱱᱟ, ᱱᱚᱣᱟ ᱫᱚ ᱤᱞᱮᱠᱴᱨᱚᱱᱤᱠ ᱠᱤ ᱠᱟᱱᱟ᱾ ᱛᱟᱱᱡᱟᱱᱤᱭᱟ ᱨᱮ ᱢᱤᱫᱴᱟᱝ ᱤᱱᱰᱤᱭᱟᱱ ᱥᱟᱞᱟᱜ ᱤᱧ ᱧᱟᱯᱟᱢ ᱟᱠᱟᱱᱟ᱾ तो इनका घर है ये पंजाब में, तब रेस्टोरेंट जा रहा था, मिल लिया भाई से। देखिए, इंडिया का लोग का पहचान होता है, जैसे ये पंजाब है, इनका पगड़ी से पहचान होता है। आप कैसे भी पहचान लेंगे इनको कि भाई ये पंजाब से है। ये बढ़िया बात होता है हमारे इंडिया कल्चर का। So thank you so much, बहुत अच्छा लगा आपसे बात करके। चलिए। ᱱᱩᱠᱩ ᱮᱠᱪᱩᱭᱮᱞᱤ ᱵᱨᱮᱠᱯᱷᱟᱥᱴ ᱨᱮ ᱯᱩᱭᱥᱟᱹ ᱠᱚ ᱠᱟᱹᱴᱤ ᱞᱮᱜᱼᱟ᱾ ᱛᱤᱱᱟᱹᱜ? 40,000, 40,000 ᱴᱟᱠᱟᱧ ᱮᱢ ᱞᱮᱜᱼᱟ, 40,000 ᱠᱮᱱᱤᱭᱟᱱ ᱥᱤᱞᱤᱝ᱾ ᱛᱚ ᱚᱱᱟ ᱯᱩᱭᱥᱟᱹᱧ ᱣᱟᱹᱥᱩᱞᱮᱜᱼᱟ ᱱᱤᱛᱚᱝ᱾ 40,000 ᱢᱟᱱᱮ ᱢᱮ ᱵᱤ ᱟᱵᱚ ᱤᱱᱰᱤᱭᱟᱱ ᱨᱩᱯᱤᱥ ᱛᱮᱫᱚ 2000 ᱭᱟ 2200, ᱞᱟᱹᱭ ᱟᱯᱮᱭᱟ ᱱᱟᱦᱟᱜ᱾ ᱱᱤᱛᱚᱝ ᱴᱟᱭᱤᱢ ᱦᱩᱭᱩᱜ ᱠᱟᱱᱟ, ᱱᱚᱰᱮᱱᱟᱜ ᱴᱟᱭᱤᱢ ᱦᱤᱥᱟᱹᱵ ᱛᱮ 4 ᱵᱟᱡᱟᱣ ᱠᱟᱱᱟ᱾ ᱟᱨ ᱱᱤᱛᱚᱝ ᱡᱟᱹᱯᱤᱫ ᱠᱟᱛᱮ ᱵᱮᱨᱮᱫ ᱠᱟᱛᱮ ᱯᱷᱨᱮᱥ ᱵᱟᱲᱟ ᱧᱚᱜ ᱮᱱᱟᱹᱧ, ᱜᱟᱹᱫᱷᱩᱣᱟᱹᱭ ᱮᱱᱟᱹᱧ, ᱛᱟᱨᱯᱚᱨᱮ ᱵᱟᱦᱨᱮ ᱥᱮᱫ ᱤᱧ ᱚᱰᱚᱠ ᱟᱠᱟᱱᱟ᱾ ᱟᱨ ᱱᱚᱣᱟ ᱫᱚ ᱱᱚᱰᱮᱱᱟᱜ ᱵᱚᱥ ᱥᱴᱚᱯ ᱠᱟᱱᱟ᱾ ᱟᱨ ᱱᱚᱰᱮ ᱫᱚ ᱠᱟᱹᱴᱤᱡ ᱢᱟᱱᱮ ᱠᱮᱱᱤᱭᱟ ᱠᱷᱚᱱ ᱫᱚ ᱠᱟᱹᱴᱤᱡ ᱪᱩᱞᱩᱝ ᱵᱷᱤᱲ ᱵᱷᱟᱲᱟᱠᱟ ᱠᱚᱢ ᱜᱮᱭᱟ᱾ ᱟᱨ ᱱᱚᱰᱮ ᱥᱩᱨ ᱨᱮ ᱢᱤᱫᱴᱟᱝ ᱵᱮᱝᱠ ᱤᱧ ᱧᱮᱞ ᱞᱮᱜᱼᱟ, ᱚᱸᱰᱮᱧ ᱥᱮᱱᱚᱜ ᱠᱟᱱᱟ ᱯᱩᱭᱥᱟᱹ ᱣᱤᱰᱨᱚ ᱵᱟᱠᱷᱨᱟ᱾ ᱯᱩᱭᱥᱟᱹ ᱣᱤᱰᱨᱚ ᱵᱟᱲᱟ ᱵᱟᱠᱷᱨᱟ ᱠᱟᱛᱮ, ᱯᱩᱭᱥᱟᱹ ᱣᱤᱰᱨᱚ ᱫᱚ ᱵᱟᱝᱟ, ᱯᱩᱭᱥᱟᱹ ᱮᱠᱥᱪᱮᱧᱡᱽ ᱟᱹᱧ, ᱛᱤᱱᱟᱹᱜ ᱪᱮᱫ ᱨᱮᱴ ᱤᱧ ᱧᱟᱢᱮᱜᱼᱟ ᱧᱮᱞ ᱮᱜᱼᱟᱹᱧ, ᱛᱟᱨᱯᱚᱨᱮ ᱱᱟᱦᱟᱜ ᱤᱧ ᱦᱤᱡᱩᱜᱼᱟ ᱱᱟᱦᱟᱜ᱾ ᱟᱨ ᱚᱱᱟ ᱯᱩᱭᱥᱟᱹ ᱮᱠᱥᱪᱮᱧᱡᱽ ᱠᱟᱛᱮ ᱤᱧ ᱴᱷᱮᱱ 4000 ᱠᱮᱱᱤᱭᱟᱱ ᱥᱤᱞᱤᱝ ᱢᱮᱱᱟᱜᱼᱟ, ᱚᱱᱟ ᱛᱟᱱᱡᱟᱱᱤᱭᱟ ᱥᱤᱞᱤᱝ ᱛᱤᱧ ᱠᱚᱱᱵᱷᱟᱨᱴᱟ᱾ ᱟᱨ ᱦᱳᱴᱮᱞ ᱫᱚ 1400 ᱴᱟᱠᱟ ᱛᱮ ᱟᱹᱰᱤ ᱱᱟᱯᱟᱭ ᱧᱟᱢ ᱟᱠᱟᱫ, ᱵᱨᱮᱠᱯᱷᱟᱥᱴ ᱡᱚᱛᱚᱣᱟᱜ ᱴᱷᱤᱠ ᱴᱷᱟᱠ ᱜᱮᱭᱟ᱾ ᱠᱮᱱᱤᱭᱟ ᱠᱷᱚᱱ ᱟᱹᱰᱤ ᱥᱟᱥᱛᱟ ᱜᱮᱭᱟ᱾ ᱟᱨ ᱱᱚᱰᱮ ᱠᱟᱹᱴᱤᱡ ᱠᱟᱹᱴᱤᱡ ᱫᱚᱠᱟᱱ ᱠᱚᱠᱚ ᱵᱟᱹᱭᱥᱟᱹᱣ ᱟᱠᱟᱫᱼᱟ ᱠᱚ᱾ ᱛᱚ ᱪᱚᱞᱚ ᱵᱚᱱ᱾ ᱟᱨ ᱤᱧ ᱴᱷᱮᱱ ᱥᱤᱨᱤᱯ 4000 ᱠᱮᱱᱤᱭᱟᱱ ᱥᱤᱞᱤᱝ ᱢᱮᱱᱟᱜᱼᱟ᱾ ᱚᱱᱟ ᱤᱱᱟᱹ ᱛᱮᱜᱮ ᱱᱟᱦᱟᱜ ᱛᱮᱦᱮᱧ ᱟᱨ ᱜᱟᱯᱟᱧ ᱪᱚᱲᱟᱣᱟ᱾ ᱛᱟᱨᱯᱚᱨᱮ ᱧᱮᱞ ᱮᱜᱼᱟᱹᱧ ᱱᱟᱦᱟᱜ ᱯᱩᱭᱥᱟᱹ ᱨᱮᱭᱟᱜ ᱵᱮᱵᱚᱥᱛᱷᱟ ᱦᱩᱭᱩᱜᱼᱟ᱾ ᱱᱚᱜᱼᱚ ᱱᱚᱣᱟ ᱫᱚ ᱤᱧᱟᱹᱜ ᱦᱳᱴᱮᱞ ᱠᱟᱱᱟ᱾ ᱱᱚᱜᱼᱚ ᱱᱚᱰᱮ, ᱱᱚᱣᱟ ᱵᱮᱠ ᱥᱟᱭᱤᱰ ᱨᱮ ᱤᱧᱤᱧ ᱛᱟᱦᱮᱱ ᱠᱟᱱᱟ, ᱦᱟᱱᱟ ᱯᱟᱥᱴᱟ ᱥᱮᱱᱚᱜ ᱦᱩᱭ ᱤᱧᱟ᱾ ᱯᱩᱭᱥᱟᱹᱧ ᱮᱠᱥᱪᱮᱧᱡᱽ ᱠᱮᱜᱼᱟ, ᱵᱟᱴ ᱵᱞᱮᱠ ᱢᱟᱨᱠᱮᱴ ᱨᱮ᱾ ᱟᱨ ᱱᱚᱰᱮ ᱛᱮᱦᱮᱧ ᱵᱮᱝᱠ, ᱮᱠᱪᱩᱭᱮᱞᱤ ᱛᱮᱦᱮᱧ ᱫᱚ ᱥᱮᱴᱟᱨᱰᱮ, ᱜᱟᱯᱟ ᱥᱟᱱᱰᱮ, ᱜᱟᱯᱟ ᱦᱚᱸ ᱵᱟᱭ ᱠᱷᱩᱞᱟᱹᱜᱼᱟ, ᱢᱮᱭᱟᱝ ᱩᱛᱟᱹᱨ ᱵᱮᱝᱠ ᱠᱷᱩᱞᱟᱹᱜᱼᱟ᱾ ᱱᱤᱛᱚᱜ ᱧᱮᱞᱮᱫᱼᱟ ᱫᱟᱠᱟ ᱡᱚᱢ ᱵᱟᱠᱷᱨᱟᱧ ᱥᱮᱱᱚᱜᱼᱟ, 4:30, 4:40 ᱦᱩᱭ ᱟᱠᱟᱱᱟ ᱱᱚᱰᱮ ᱴᱟᱭᱤᱢ᱾ ᱟᱨ ᱫᱟᱠᱟ ᱠᱚ ᱡᱚᱢ ᱵᱟᱲᱟ ᱠᱟᱛᱮ ᱛᱟᱨᱯᱚᱨᱮ ᱤᱧ ᱰᱤᱥᱟᱭᱤᱰ ᱟᱹᱧ ᱜᱟᱯᱟ ᱦᱟᱸᱜ ᱯᱞᱟᱱ ᱵᱟᱨᱮᱛᱮ, ᱟᱨ ᱪᱮᱫ ᱞᱮᱠᱟ ᱪᱮᱫ ᱵᱟᱝᱟ, ᱜᱟᱯᱟ ᱚᱠᱟ ᱥᱮᱫ ᱤᱧ ᱥᱮᱱᱚᱜᱼᱟ, ᱜᱟᱯᱟ ᱢᱮᱭᱟᱝ᱾ ᱟᱨ ᱛᱤᱱᱟᱹᱜ ᱫᱤᱱ ᱢᱤᱱᱟᱹᱧᱟ ᱛᱚ ᱯᱞᱟᱱ ᱴᱷᱤᱠ ᱠᱟᱫᱟ, ᱥᱤᱢ ᱠᱟᱨᱰ ᱢᱟᱲᱟᱝ ᱤᱧ ᱚᱰᱚᱠᱟ, 2000 ᱥᱤᱢ ᱠᱟᱨᱰ ᱤᱫᱤᱭᱟ, 2000 ᱠᱮᱱᱤᱭᱟᱱ ᱥᱤᱞᱤᱝ ᱧᱮᱞ ᱤᱧ᱾ ᱯᱷᱟᱭᱱᱟᱞᱤ ᱥᱤᱢ ᱤᱧ ᱦᱟᱛᱟᱣ ᱠᱮᱜᱼᱟ᱾ ᱥᱤᱢ ᱨᱮᱭᱟᱜ ᱠᱚᱥᱴ ᱯᱟᱲᱟᱣ ᱮᱱᱟ 50,000 ᱥᱤᱞᱤᱝ᱾ 50,000 ᱢᱟᱱᱮ ᱤᱱᱟᱹ 1600-1700 ᱴᱟᱠᱟ ᱦᱩᱭᱩᱜ ᱠᱟᱱᱟ ᱤᱱᱰᱤᱭᱟᱱ ᱨᱩᱯᱤᱥ ᱛᱮ᱾ 17 GB data ᱟᱨ ᱵᱷᱚᱭᱮᱥ ᱠᱚᱞ ᱵᱟᱠᱷᱨᱟ᱾ ᱟᱨ ᱱᱚᱰᱮᱱᱟᱜ ᱯᱩᱭᱥᱟᱹ ᱢᱟ ᱫᱮᱠᱷᱟᱣ ᱛᱟᱦᱮᱸᱫ ᱯᱮᱧ, ᱠᱷᱚᱨᱪᱚ ᱪᱟᱵᱟ ᱠᱮᱜᱼᱟᱹᱧ᱾ ᱱᱚᱣᱟ ᱫᱚ 10,000 ᱥᱤᱞᱤᱝ ᱢᱤᱫᱴᱟᱝ ᱱᱳᱴ ᱢᱮᱱᱟᱜᱼᱟ, ᱟᱨ ᱢᱤᱫᱴᱟᱝ 1000 ᱥᱮ 2000 ᱥᱤᱞᱤᱝ ᱨᱮᱭᱟᱜ ᱢᱮᱱᱟᱜᱼᱟ᱾ ᱛᱚ ᱱᱚᱰᱮᱱᱟᱜ ᱯᱩᱭᱥᱟᱹ ᱱᱚᱝᱠᱟᱱᱟ, ᱟᱵᱚᱣᱟᱜ ᱤᱱᱰᱤᱭᱟ ᱨᱮᱭᱟᱜ 1000 ᱱᱚᱰᱮ ᱫᱚ ᱦᱩᱭᱩᱜᱼᱟ 29,000 ᱛᱤᱱᱟᱹᱜ ᱴᱟᱠᱟ ᱪᱚ ᱦᱩᱭᱩᱜᱼᱟ, 29,000 ᱥᱤᱞᱤᱝ, ᱴᱟᱠᱟ ᱫᱚ ᱵᱟᱝᱟ ᱥᱤᱞᱤᱝ, 1000 ᱱᱚᱰᱮ ᱫᱚ 29,000᱾ ᱟᱨ ᱫᱟᱜ ᱵᱳᱛᱚᱞ ᱦᱚᱸ ᱱᱚᱰᱮ ᱯᱮ ᱠᱤᱨᱤᱧᱟ, ᱤᱱᱴᱟᱨᱮᱥᱴᱤᱝ ᱠᱟᱛᱷᱟ, 700 ᱴᱟᱠᱟ, 500 ᱴᱟᱠᱟ, 1420, ᱢᱚᱛᱞᱚᱵ 2000 ᱴᱟᱠᱟ ᱚᱱᱠᱟ᱾ ᱟᱨ ᱡᱚᱢ ᱵᱟᱠᱷᱨᱟ ᱯᱮ ᱥᱮᱱᱚᱜᱼᱟ 2000, 3000 ᱱᱚᱝᱠᱟ᱾ ᱟᱨ ᱫᱷᱚᱨᱚ ᱚᱴᱳ ᱛᱮᱦᱚᱸ ᱫᱟᱬᱟᱱ ᱯᱮ ᱥᱮᱱᱚᱜᱼᱟ, 1000 ᱴᱟᱠᱟ, 2000 ᱴᱟᱠᱟ, 3000 ᱴᱟᱠᱟ᱾ ᱟᱨ ᱫᱷᱚᱨᱚ ᱴᱮᱠᱥᱤ ᱯᱷᱮᱠᱥᱤ ᱯᱮ ᱵᱩᱠᱟ 5000, 7000, 10,000 ᱚᱱᱠᱟ, 10,000 ᱥᱤᱞᱤᱝ᱾ ᱛᱚ ᱵᱷᱮᱞᱩ ᱠᱚᱢ ᱜᱮᱭᱟ, ᱱᱚᱰᱮᱱᱟᱜ ᱯᱩᱭᱥᱟᱹ ᱨᱮᱭᱟᱜ ᱵᱷᱮᱞᱩ ᱠᱚᱢ ᱜᱮᱭᱟ᱾ ᱟᱨ ᱢᱟᱱᱮ ᱫᱤᱱ ᱜᱮ ᱢᱟᱱᱮ ᱱᱚᱰᱮ ᱠᱷᱚᱨᱪᱟ ᱦᱩᱭᱟᱹᱧᱟ ᱯᱟᱞᱮ 1 ᱞᱟᱠᱷ ᱞᱮᱠᱟ ᱠᱷᱚᱨᱪᱟᱭᱟᱹᱧ, 1 ᱞᱟᱠᱷ ᱥᱤᱞᱤᱝ ᱟᱫᱚ 1 ᱞᱟᱠᱷ ᱥᱤᱞᱤᱝ ᱭᱟ 50,000 ᱥᱤᱞᱤᱝ, ᱪᱮᱫᱟᱜ ᱥᱮ 40,000 ᱢᱟ ᱨᱩᱢ ᱜᱮᱠᱚ ᱤᱫᱤᱭᱟ, 40,000 ᱡᱚᱢ ᱧᱩ, 10,000, 20,000, 10,000, ᱚᱱᱠᱟᱛᱮ ᱫᱤᱱ ᱜᱮ 1 ᱞᱟᱠᱷ ᱜᱟᱱ ᱠᱷᱚᱨᱪᱟᱜ ᱛᱤᱧᱟ, 1 ᱞᱟᱠᱷ ᱥᱤᱞᱤᱝ᱾ ᱛᱚ ᱱᱚᱣᱟ ᱫᱚ ᱯᱩᱭᱥᱟᱹ ᱛᱟᱦᱮᱸ ᱞᱮᱱᱟ 1 ᱴᱟᱠᱟ ᱫᱚ, ᱤᱱᱰᱤᱭᱟ ᱨᱮᱭᱟᱜ 1 ᱴᱟᱠᱟ ᱠᱷᱟᱱ ᱱᱚᱰᱮ ᱯᱟᱞᱮ 29 ᱴᱟᱠᱟ, ᱯᱟᱞᱮ 29 ᱴᱟᱠᱟ 40 ᱴᱟᱠᱟ ᱚᱱᱠᱟ ᱯᱟᱞᱮ᱾ ᱟᱨ ᱫᱷᱚᱨᱚ 1000 ᱴᱟᱠᱟ ᱫᱷᱚᱨᱚ 29,000 ᱦᱩᱭᱩᱜ ᱠᱟᱱᱟ, ᱮᱱᱠᱷᱟᱱ ᱠᱟᱞᱠᱩᱞᱮᱥᱚᱱ ᱯᱮ ᱛᱤᱱᱟᱹᱜ ᱴᱟᱠᱟ ᱦᱩᱭᱩᱜ ᱠᱟᱱᱟ᱾ ᱟᱨ ᱥᱤᱢ ᱤᱧ ᱦᱟᱛᱟᱣ ᱠᱮᱫᱟ, ᱡᱚᱛᱚ ᱴᱷᱤᱠ ᱴᱷᱟᱠ ᱜᱮᱭᱟ᱾ ᱜᱟᱯᱟ ᱢᱤᱫᱴᱟᱝ ᱡᱟᱭᱜᱟ ᱥᱮᱱᱚᱜ ᱨᱮᱭᱟᱜ ᱛᱤᱧ ᱦᱟᱸᱜ ᱢᱮᱱᱟᱜᱼᱟ, ᱜᱟᱯᱟ ᱥᱮᱱᱚᱜ ᱤᱧ ᱱᱚᱰᱮ ᱠᱷᱚᱱ ᱦᱟᱸᱜ, ᱟᱨᱦᱚᱸ ᱱᱚᱰᱮ ᱜᱮ ᱦᱟᱸᱜ ᱤᱧ ᱨᱩᱣᱟᱹᱲ ᱦᱤᱡᱩᱜᱼᱟ᱾ ᱱᱚᱰᱮ ᱛᱟᱨᱯᱚᱨᱮ ᱦᱟᱸᱜ ᱟᱨ ᱢᱤᱫᱴᱟᱝ ᱫᱟᱨᱮᱥᱟᱞᱟᱢ ᱢᱮᱱᱛᱮ ᱚᱱᱛᱮ ᱦᱟᱸᱜ ᱤᱧ ᱥᱮᱱᱚᱜᱼᱟ᱾ ᱡᱚᱛᱚ ᱦᱚᱲ ᱯᱮ ᱠᱚᱢᱮᱱᱴ ᱮᱫᱟ ᱡᱮ ᱴᱤᱠᱴᱚᱠ ᱥᱴᱟᱨ ᱩᱱᱤ ᱥᱟᱞᱟᱜ ᱧᱟᱯᱟᱢᱚᱜ᱾ ᱛᱚ ᱧᱮᱞ ᱤᱧ ᱧᱟᱯᱟᱢ ᱫᱟᱲᱮᱭᱟᱜ ᱠᱟᱹᱱᱟᱹᱧ ᱥᱮ ᱵᱟᱝᱟ, ᱧᱮᱞ ᱤᱧ, ᱴᱨᱟᱭ ᱟᱹᱧ ᱟᱯᱮ ᱵᱟᱠᱷᱨᱟ᱾ ᱠᱤᱱᱛᱩ ᱱᱚᱰᱮ ᱡᱟᱦᱟᱸ ᱴᱨᱟᱭᱵᱮᱞ ᱦᱚᱲ ᱢᱮᱱᱟᱜ ᱠᱚᱣᱟ ᱩᱱᱠᱩ ᱥᱟᱞᱟᱜ ᱦᱚᱸ ᱤᱧ ᱧᱟᱯᱟᱢᱟ ᱱᱟᱦᱟᱜ᱾ ᱟᱨ ᱛᱟᱨᱯᱚᱨᱮ ᱱᱚᱰᱮ ᱛᱟᱱᱡᱟᱱᱤᱭᱟ ᱨᱮ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱢᱮᱱᱟᱜᱼᱟ, ᱟᱯᱷᱨᱤᱠᱟ ᱨᱮᱭᱟᱜ ᱴᱨᱮᱱ ᱦᱚᱸ ᱱᱚᱰᱮ ᱱᱟᱦᱟᱜ ᱤᱧ ᱫᱮᱠᱷᱟᱣ ᱟᱯᱮᱭᱟ᱾ ᱛᱚ ᱵᱷᱤᱰᱤᱭᱳ ᱫᱷᱚᱨᱚ ᱯᱮ ᱛᱮᱦᱮᱧᱟᱜ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱦᱩᱰᱤᱧ ᱦᱩᱰᱤᱧ ᱵᱷᱤᱰᱤᱭᱳ, ᱦᱩᱰᱤᱧ ᱦᱩᱰᱤᱧ ᱵᱷᱤᱰᱤᱭᱳᱧ ᱵᱮᱱᱟᱣᱮᱫᱼᱟ᱾ ᱟᱨ ᱡᱮᱦᱮᱛᱩ ᱤᱧᱟᱹᱜ ᱦᱚᱲᱢᱚ ᱠᱷᱟᱨᱟᱯ ᱜᱮᱭᱟ ᱟᱨ ᱛᱮᱦᱮᱧ ᱜᱤᱧ ᱦᱮᱡ ᱟᱠᱟᱱᱟ, ᱛᱚ ᱡᱟᱹᱥᱛᱤ ᱵᱟᱦᱨᱮ ᱨᱮ ᱵᱟᱹᱧ ᱫᱟᱬᱟ ᱵᱟᱲᱟ ᱞᱮᱜᱼᱟ᱾ ᱟᱨ ᱤᱱᱴᱟᱨᱮᱥᱴᱤᱝ ᱵᱩᱡᱷᱟᱹᱜ ᱠᱟᱱᱟ, ᱜᱟᱯᱟ ᱟᱨᱦᱚᱸ ᱤᱱᱴᱟᱨᱮᱥᱴᱤᱝ ᱵᱩᱡᱷᱟᱹᱜᱼᱟ᱾ ᱦᱤᱥᱟᱹᱵ ᱠᱚ ᱪᱮᱫ ᱦᱚᱸ ᱵᱟᱹᱧ ᱴᱷᱤᱠᱟᱹᱭᱟ ᱱᱚᱰᱮ, ᱡᱟᱦᱟᱸᱭ 10 ᱴᱟᱠᱟ, 100-200 ᱨᱮᱭᱟᱜ ᱦᱤᱥᱟᱹᱵ ᱫᱚ ᱴᱷᱤᱠᱟᱹᱭᱟ, 1 ᱞᱟᱠᱷ ᱨᱮᱭᱟᱜ ᱫᱤᱱ ᱜᱮ ᱠᱷᱚᱨᱪᱟᱜ ᱠᱷᱟᱱ ᱚᱠᱟᱨᱮ ᱦᱤᱥᱟᱹᱵ ᱮᱢ ᱫᱚᱦᱚᱭᱟ? ᱛᱚ ᱧᱮᱞ ᱤᱧ ᱦᱮᱸ᱾ ᱛᱚ ᱵᱷᱤᱰᱤᱭᱳ ᱞᱟᱭᱤᱠ ᱯᱮ ᱯᱞᱤᱡ᱾